ᱨᱚᱲ ᱜᱮ ᱵᱟᱝ ᱦᱩᱭᱩᱜᱼᱟ ᱩᱱᱠᱩ ᱫᱚ᱾ ᱪᱮᱫ ᱮᱢ ᱞᱟᱲᱟᱭᱟ? ᱪᱚᱯᱚ ᱚᱱᱟ᱾ ᱟᱫᱚ ᱱᱩᱠᱩ ᱧᱮᱞ ᱠᱚᱯᱮ᱾ ᱢᱮᱱᱟᱜᱼᱟ ᱥᱮ ᱯᱞᱟᱥ? ᱱᱩᱠᱩ ᱢᱤᱥᱛᱨᱤ ᱫᱚ᱾ ᱱᱩᱠᱩ ᱞᱮ ᱡᱩᱛ ᱫᱟ ᱢᱤᱥᱛᱨᱤ᱾ ᱩᱱᱠᱩ ᱦᱟᱱᱟ ᱠᱚᱨᱮ᱾ ᱦᱮᱸ, ᱩᱱᱠᱩ ᱠᱚ ᱫᱮᱡ ᱠᱟᱱᱟ ᱟᱫᱷᱟ ᱢᱤᱥᱛᱨᱤ ᱫᱚ᱾ ᱵᱟᱨᱭᱟ ᱢᱤᱥᱛᱨᱤ ᱠᱤᱱ ᱫᱮᱡ ᱠᱟᱱᱟ, ᱢᱤᱫᱴᱮᱱ ᱫᱚ ᱦᱮᱞᱯᱟᱨ ᱠᱟᱱᱟ ᱟᱨ ᱢᱤᱫᱴᱮᱱ ᱫᱚ ᱥᱟᱢᱞᱟᱞ ᱠᱤᱥᱠᱩ, ᱮᱠᱫᱚᱢ ᱞᱟᱹᱴᱩ ᱢᱤᱥᱛᱨᱤ ᱠᱟᱱᱟ ᱩᱱᱤ ᱫᱚ᱾ ᱞᱟᱭᱤᱱ ᱦᱚᱸ ᱢᱮᱱᱟᱜ ᱨᱮᱦᱚᱸ ᱫᱮᱡ ᱠᱟᱱᱟᱭ, ᱵᱟᱭ ᱵᱚᱛᱚᱨᱚᱜᱼᱟ ᱩᱱᱤ ᱫᱚ ᱛᱷᱚᱲᱟ ᱜᱟᱱ ᱦᱚᱸ᱾ ᱮᱠᱫᱚᱢ ᱟᱹᱰᱤ ᱚᱱᱩᱵᱷᱚᱵᱤ ᱢᱤᱥᱛᱨᱤ ᱠᱟᱱᱟᱭ ᱥᱟᱢᱞᱟᱞ ᱠᱤᱥᱠᱩ᱾ ᱪᱮᱫ, ᱚᱠᱟ ᱞᱮᱠᱟ? ᱩᱱᱤ ᱧᱮᱞᱮ ᱯᱮ, ᱮᱠᱫᱚᱢ ᱱᱤᱭᱟᱹ ᱫᱚ ᱤᱭᱟᱹ ᱵᱟᱱᱟᱨ ᱤᱭᱟᱹ ᱜᱮᱭᱟ᱾ ᱡᱩᱛ ᱡᱩᱛ ᱛᱮ ᱵᱟᱞᱵᱟᱞᱟᱣ ᱩᱛᱟᱹᱨ ᱠᱟᱱᱟ ᱱᱚᱣᱟ᱾ ᱴᱤᱯᱤ ᱴᱤᱯᱤ ᱨᱮ ᱫᱟᱜ ᱫᱟᱜ ᱮᱱᱦᱚᱸᱭ ᱵᱟᱞᱵᱟᱞᱟᱣ ᱩᱛᱟᱹᱨ ᱠᱟᱱᱟ᱾ ᱵᱮᱱᱰ ᱢᱟ ᱵᱟᱱᱟᱨ ᱵᱮᱱᱰ ᱢᱤᱞᱟᱹᱣ ᱦᱩᱭᱩᱜ ᱠᱟᱱᱟ, ᱵᱮᱱᱰ ᱢᱤᱞᱟᱹᱣ ᱥᱮ ᱱᱚᱰᱮ᱾ ᱟᱨ ᱫᱟᱜ ᱦᱚᱸ ᱴᱟᱹᱯᱤᱨ ᱴᱤᱯᱤᱨ ᱧᱩᱨᱩᱜ ᱠᱟᱱᱟ᱾ ᱱᱩᱠᱩ ᱟᱫᱷᱟ ᱫᱚᱠᱚ ᱚᱨ ᱟᱠᱟᱫᱟ ᱛᱟᱨ, ᱛᱟᱨ ᱠᱚ ᱚᱨ ᱠᱟᱫᱟ ᱱᱩᱠᱩ ᱠᱚᱲᱟ ᱠᱚ, ᱟᱫᱷᱟ ᱠᱚᱲᱟ ᱫᱚ᱾ ᱟᱫᱷᱟ ᱫᱚ ᱠᱚᱭᱚᱜ ᱵᱟᱲᱟ ᱨᱮ ᱢᱮᱱᱟᱜ ᱞᱮᱭᱟ ᱱᱚᱜᱼᱚ ᱱᱚᱝᱠᱟ᱾ ᱮᱠᱫᱚᱢ ᱩᱥᱟᱹᱨᱟ ᱩᱥᱟᱹᱨᱟ ᱡᱩᱛ ᱛᱟᱵᱚᱱ ᱯᱮ ᱱᱤᱛᱚᱝ ᱫᱚ ᱛᱟᱨ ᱫᱚ᱾ ᱮᱠᱫᱚᱢ ᱱᱩᱠᱤᱱ ᱱᱚᱰᱮ ᱛᱟᱨ ᱠᱤᱱ ᱡᱚᱲᱟᱣ ᱮᱫᱟ, ᱱᱩᱠᱤᱱ ᱧᱮᱞ ᱠᱤᱱ ᱯᱮ᱾ ᱵᱟᱱᱟᱨ ᱛᱟᱨ ᱚᱱᱟ ᱛᱚᱯᱟᱜ ᱠᱟᱱ ᱛᱟᱦᱮᱱᱟ, ᱮᱠᱫᱚᱢ ᱟᱹᱰᱤ ᱢᱚᱴᱟ ᱫᱟᱨᱮ, ᱠᱩᱫ ᱫᱟᱨᱮ ᱧᱩᱨᱦᱟᱹᱭᱮᱱᱟ, ᱠᱩᱫ ᱰᱟᱹᱨ᱾ ᱟᱫᱚ ᱚᱱᱟᱛᱮ ᱱᱩᱠᱤᱱ ᱠᱤᱱ ᱱᱚᱜᱼᱚᱭ ᱠᱤᱱ ᱡᱚᱲᱟᱣ ᱮᱫᱟ᱾ ᱟᱹᱰᱤ ᱡᱟᱹᱥᱛᱤᱢ ᱜᱮᱫ ᱠᱟᱫᱟ᱾ ᱧᱮᱞ ᱠᱤᱱ ᱯᱮ, ᱱᱩᱠᱤᱱ ᱫᱚ ᱢᱤᱥᱛᱨᱤ ᱠᱟᱱᱟ ᱠᱤᱱ᱾ ᱱᱤᱭᱟᱹᱴᱟᱜ ᱧᱮᱞ ᱢᱮᱥᱮ, ᱱᱤᱭᱟᱹᱴᱟᱜ᱾ ᱱᱚᱜᱼᱚᱭ ᱮᱠᱫᱚᱢ ᱱᱚᱜᱼᱚᱭ ᱡᱚᱲᱟᱣ ᱦᱩᱭᱩᱜ ᱠᱟᱱᱟ ᱛᱟᱨ ᱨᱮᱭᱟᱜ᱾ ᱮᱠᱫᱚᱢ ᱢᱚᱡᱽ ᱛᱮ ᱡᱚᱲᱟᱣ ᱵᱮᱱ ᱢᱤᱥᱛᱨᱤ ᱟᱵᱮᱱ ᱫᱚ᱾ ᱮᱴᱟᱜᱟᱜ ᱛᱟᱨ ᱠᱚ ᱤᱭᱟᱹ ᱠᱟᱛᱮ ᱯᱟᱹᱸᱰᱤ᱾ ᱮᱠᱫᱚᱢ ᱵᱟᱹᱲᱦᱤᱭᱟᱹ ᱧᱚᱜ ᱠᱩᱲᱤ ᱦᱟᱸᱜ ᱞᱮ ᱵᱟᱯᱞᱟ ᱦᱚᱪᱚ ᱵᱮᱱᱟ ᱟᱵᱮᱱ ᱫᱚ, ᱢᱚᱡᱽ ᱠᱩᱲᱤ ᱡᱮᱢᱚᱱ ᱠᱚ ᱠᱩᱥᱤᱭᱟᱵᱮᱱᱟ, ᱡᱟᱦᱟᱸᱭ ᱠᱚ ᱢᱮᱱᱟ ᱢᱤᱥᱛᱨᱤ ᱠᱚᱲᱟ ᱠᱟᱱᱟ ᱠᱤᱱ ᱱᱩᱠᱤᱱ ᱫᱚ᱾ ᱦᱳᱭ᱾ ᱨᱚᱧᱡᱚᱱ ᱦᱚᱸ ᱰᱟᱺᱜᱩᱣᱟᱹ ᱠᱚᱲᱟ ᱠᱟᱱ ᱛᱟᱞᱮ ᱜᱮᱭᱟᱭ, ᱵᱟᱭ ᱵᱟᱯᱞᱟᱣ ᱠᱟᱱᱟ᱾ ᱯᱨᱚᱢᱳᱫ ᱦᱚᱸ ᱰᱟᱺᱜᱩᱣᱟᱹ ᱜᱮᱭᱟᱭ᱾ ᱟᱨ ᱯᱚᱛᱤᱨᱟᱢ ᱦᱚᱸ ᱰᱟᱺᱜᱩᱣᱟᱹ ᱜᱮᱛᱟᱞᱮᱭᱟ, ᱡᱚᱛᱚ ᱰᱟᱺᱜᱩᱣᱟᱹ ᱠᱚᱲᱟ ᱠᱟᱱᱟ ᱠᱚ᱾ ᱟᱫᱚ ᱢᱟ ᱱᱩᱠᱩ ᱠᱚᱲᱟ ᱧᱮᱞ ᱠᱚᱛᱟ ᱵᱚᱱ ᱯᱮ᱾ ᱠᱚᱲᱟ ᱫᱚ ᱱᱚᱜᱼᱚ ᱱᱚᱝᱠᱟ ᱦᱮᱱᱟᱜ ᱠᱚᱣᱟ, ᱴᱷᱤᱠ ᱴᱷᱟᱠ ᱜᱮᱭᱟ ᱠᱚ ᱠᱚᱲᱟ ᱫᱚ ᱡᱚᱛᱚ ᱞᱮᱠᱟᱛᱮ, ᱢᱮᱫ ᱢᱩ ᱫᱚ ᱠᱚ ᱴᱷᱤᱠ ᱴᱷᱟᱠ ᱜᱮᱭᱟ᱾ ᱟᱨ ᱢᱤᱥᱛᱨᱤ ᱨᱮᱭᱟᱜ ᱡᱚᱵᱚᱨᱡᱚᱥᱛ ᱠᱟᱞᱟ ᱢᱮᱱᱟᱜ ᱛᱟᱠᱚᱣᱟ, ᱱᱚᱜᱼᱚᱭ ᱧᱮᱞ ᱛᱟᱠᱚ ᱯᱮ᱾ ᱮᱠᱫᱚᱢ ᱞᱟᱭᱤᱱ ᱠᱚ ᱡᱩᱛ ᱮᱫᱟ᱾ ᱞᱟᱭᱤᱱ ᱢᱤᱥᱛᱨᱤ ᱠᱟᱱᱟ, ᱵᱤᱡᱽᱞᱤ ᱞᱟᱭᱤᱱ ᱢᱤᱥᱛᱨᱤ᱾ ᱚᱠᱚᱨᱭᱟ ᱴᱮᱯ ᱭᱟ, ᱟᱹᱜᱩᱭ ᱯᱮ ᱴᱮᱯ ᱭᱟ᱾ ᱮᱠᱫᱚᱢ ᱱᱚᱜᱼᱚ ᱱᱚᱝᱠᱟ ᱡᱩᱛ ᱦᱩᱭᱩᱜ ᱠᱟᱱᱟ ᱱᱤᱛᱚᱜ ᱛᱟᱨ᱾ ᱚᱱᱟᱴᱟᱜ ᱦᱚᱸ ᱵᱟᱱᱟᱨ ᱵᱮᱱᱰ ᱞᱮᱠᱷᱟᱡ ᱫᱚ ᱱᱤᱭᱟᱹᱴᱟᱜ ᱦᱩᱭᱩᱜᱼᱟ, ᱟᱨ ᱯᱞᱟᱥ ᱛᱮᱦᱚᱸ ᱪᱟᱯᱟ ᱦᱩᱭᱩᱜᱼᱟ᱾ ᱦᱮᱸ? ᱡᱚᱛᱚ ᱛᱮ ᱟᱹᱪᱩᱨ ᱯᱩᱨᱟᱹᱣ ᱯᱮ ᱮᱠᱫᱚᱢ ᱡᱚᱛᱚ ᱛᱮᱜᱮ᱾ ᱚ, ᱜᱚᱲᱚᱢ ᱵᱟᱢ ᱞᱮᱵᱮᱫ ᱠᱟᱜ᱾ ᱦᱟᱯᱳᱭ᱾ ᱛᱚᱞ ᱠᱤᱱ ᱜᱮ᱾ ᱚᱱᱟ ᱠᱚᱨᱮᱭᱟ᱾ ᱮᱠᱫᱚᱢ ᱱᱩᱭ ᱫᱚ ᱢᱤᱥᱛᱨᱤ, ᱞᱟᱹᱴᱩ ᱢᱤᱥᱛᱨᱤ ᱜᱮ ᱱᱩᱭ ᱦᱚᱸ, ᱨᱚᱧᱡᱚᱱ ᱠᱤᱥᱠᱩ᱾ ᱱᱩᱭ ᱟᱹᱰᱤ ᱡᱚᱵᱚᱨᱡᱚᱥᱛ ᱠᱷᱤᱞᱟᱲᱤ ᱠᱟᱱᱟᱭ᱾ ᱯᱷᱩᱴᱵᱚᱞ ᱨᱮᱦᱚᱸ ᱟᱹᱰᱤ ᱵᱟᱹᱲᱦᱤᱭᱟᱹ ᱪᱟᱢᱯᱤᱭᱟᱱ ᱠᱟᱱ ᱛᱟᱵᱚᱱᱟᱭ᱾ ᱵᱚᱞᱮ ᱱᱚᱣᱟ ᱞᱳᱠᱟᱞ ᱮᱨᱤᱭᱟ ᱨᱮᱱ ᱫᱚ ᱟᱹᱰᱤ ᱱᱟᱢᱤ ᱜᱨᱟᱢᱤ ᱯᱞᱮᱭᱟᱨ ᱠᱟᱱ ᱛᱟᱵᱚᱱᱟᱭ᱾ ᱟᱨ ᱟᱹᱰᱤ ᱵᱮᱥ ᱮ ᱜᱟᱛᱮᱜᱼᱟ ᱵᱚᱞ ᱦᱚᱸ᱾ ᱱᱩᱭ ᱫᱚ ᱮᱠᱫᱚᱢ ᱥᱚᱴ ᱟᱹᱰᱤ ᱫᱚᱢᱫᱟᱨ ᱢᱮᱱᱟᱜ ᱛᱟᱭᱟ᱾ ᱟᱨ ᱜᱚᱰᱟ ᱠᱚᱞᱮᱡᱽ ᱨᱮ ᱱᱩᱭ ᱫᱚ BSc ᱨᱮ ᱯᱟᱲᱦᱟᱜ ᱠᱟᱱᱟ᱾ ᱯᱟᱲᱦᱟᱜ ᱨᱮᱦᱚᱸ ᱮᱠᱫᱚᱢ ᱥᱟᱭᱮᱱᱥ ᱵᱟᱞᱟ ᱠᱚᱲᱟ ᱠᱟᱱᱟᱭ, ᱠᱳᱭ ᱫᱤᱠᱠᱟᱛ ᱵᱟᱹᱱᱩᱜᱼᱟ᱾ ᱤᱞᱮᱠᱴᱨᱤᱠ ᱨᱮᱭᱟᱜ ᱦᱚᱸ ᱵᱟᱹᱲᱦᱤᱭᱟᱹ ᱡᱟᱱᱠᱟᱨᱤ ᱢᱮᱱᱟᱜ ᱛᱟᱭᱟ᱾ ᱥᱚᱵ ᱫᱤᱱᱮ ᱡᱩᱛ ᱵᱟᱲᱟᱭᱟ ᱤᱞᱮᱠᱴᱨᱤᱠ᱾ ᱯᱟᱲᱦᱟᱜ ᱛᱩᱞᱩᱡ ᱦᱚᱸ ᱱᱩᱭ ᱫᱚ ᱪᱤᱠᱟᱹᱭᱟᱢ, ᱟᱞᱮ ᱥᱟᱨᱡᱚᱢ ᱴᱚᱞᱟ, ᱡᱷᱟᱜᱽᱫᱟ ᱴᱚᱞᱟ ᱨᱮᱱ ᱠᱚᱲᱟ ᱫᱚ ᱛᱷᱚᱲᱟ ᱞᱮ ᱵᱟᱞᱮ ᱠᱤᱥᱟᱹᱬ ᱛᱮ ᱠᱚᱲᱟ ᱠᱚ ᱦᱟᱱᱛᱮ ᱱᱟᱛᱮ ᱠᱚ ᱠᱟᱹᱢᱤᱭᱟ, ᱮᱱᱦᱚᱸ ᱠᱚ ᱯᱟᱲᱦᱟᱜᱼᱟ, ᱠᱟᱹᱢᱤ ᱛᱩᱞᱩᱡ, ᱠᱟᱹᱢᱤ ᱯᱚᱭᱥᱟ ᱛᱮᱠᱚ ᱯᱟᱲᱦᱟᱜᱼᱟ᱾ ᱟᱫᱚ ᱱᱩᱭ ᱨᱚᱧᱡᱚᱱ ᱨᱟᱡᱽ ᱦᱚᱸ ᱮᱠᱫᱚᱢ ᱵᱤᱡᱽᱞᱤ ᱠᱚᱭ ᱠᱟᱹᱢᱤᱭᱟ, ᱯᱚᱭᱥᱟᱭᱟ, ᱚᱱᱟ ᱯᱚᱭᱥᱟ ᱛᱮ ᱴᱤᱭᱩᱥᱚᱱ ᱠᱚᱭ ᱯᱟᱲᱦᱟᱜᱼᱟ ᱮᱠᱫᱚᱢ᱾ ᱟᱨ ᱯᱷᱩᱴᱵᱚᱞ ᱨᱮᱦᱚᱸ ᱟᱹᱰᱤ ᱪᱟᱢᱯᱤᱭᱟᱱ ᱠᱟᱱᱟ᱾ ᱟᱫᱚ ᱱᱚᱜᱼᱚᱭ ᱢᱤᱥᱛᱨᱤ ᱞᱮ ᱡᱩᱛ ᱞᱮ ᱵᱷᱤᱲᱟᱹᱣ ᱠᱟᱫᱮᱭᱟ᱾ ᱟᱨ ᱱᱚᱜᱼᱚᱭ ᱧᱮᱞ ᱯᱮ, ᱮᱠᱟᱞ ᱛᱮ ᱡᱩᱛ ᱠᱤᱱ ᱵᱷᱤᱲᱟᱹᱣ ᱠᱟᱱᱟ ᱵᱟᱱᱟᱨ ᱢᱤᱥᱛᱨᱤ᱾ ᱟᱨ ᱱᱩᱭ ᱫᱚ ᱠᱟᱱᱟ, ᱱᱩᱭ ᱠᱚᱭᱚᱜ ᱯᱮ, ᱱᱩᱭ ᱫᱚ ᱠᱟᱱᱟᱭ ᱪᱟᱫᱽᱨᱟ ᱥᱤᱝ᱾ ᱱᱩᱭ ᱦᱚᱸ ᱮᱠᱫᱚᱢ ᱡᱷᱟᱹᱲᱯᱟᱹ ᱢᱟᱪᱷᱟ ᱵᱚᱦᱚᱜ ᱩᱵ ᱢᱮᱱᱟᱜ ᱛᱟᱭᱟ᱾ ᱟᱨ ᱱᱩᱭ ᱫᱚ ᱱᱤᱭᱟᱹ ᱰᱷᱤᱞ ᱠᱟᱜ ᱰᱷᱤᱞ ᱜᱮ ᱛᱟᱦᱮᱱᱟ ᱥᱮ ᱪᱮᱫ? ᱢᱤᱥᱛᱨᱤ ᱠᱚ ᱵᱚᱞᱮ ᱜᱚᱲᱚ ᱵᱟᱲᱟ ᱠᱚᱣᱟ ᱛᱷᱚᱲᱟ, ᱵᱚᱞᱮ ᱥᱟᱵ ᱜᱚᱲᱚ ᱠᱚᱣᱟᱭ ᱱᱩᱭ ᱫᱚ᱾ ᱟᱹᱣᱨᱤ ᱢᱤᱥᱛᱨᱤ ᱫᱚ ᱪᱮᱫ ᱩᱛᱟᱹᱨᱟ᱾ ᱦᱟᱸᱰᱮ ᱱᱟᱜ ᱫᱚ ᱚᱱᱟ ᱫᱚ ᱚᱪᱚᱜ ᱟᱨ ᱱᱩᱭ ᱧᱮᱞᱮ ᱯᱮ ᱨᱚᱧᱡᱚᱱ ᱢᱤᱥᱛᱨᱤ, ᱱᱚᱛᱮ ᱯᱨᱚᱢᱳᱫ ᱦᱟᱸᱥᱫᱟ, ᱱᱩᱭ ᱦᱚᱸ ᱢᱤᱥᱛᱨᱤ ᱜᱮ᱾ ᱱᱚᱰᱮ ᱯᱚᱛᱤᱨᱟᱢ ᱦᱟᱸᱥᱫᱟ, ᱱᱩᱭ ᱟᱹᱰᱤ ᱡᱚᱵᱚᱨᱡᱚᱥᱛ ᱢᱤᱥᱛᱨᱤ ᱠᱟᱱᱟᱭ, ᱪᱟᱥᱢᱟ ᱦᱚᱨᱚᱜ ᱠᱟᱛᱮ ᱡᱩᱛ ᱫᱟ ᱱᱩᱭ ᱫᱚ᱾ ᱱᱩᱭ ᱧᱮᱞᱮ ᱯᱮ, ᱱᱚᱜᱼᱚ ᱱᱚᱝᱠᱟ ᱛᱟᱨ ᱠᱟᱱᱟ, ᱵᱤᱡᱽᱞᱤ ᱫᱟᱭ᱾ ᱩᱱᱠᱤᱱ ᱵᱟᱨᱭᱟ ᱠᱚᱲᱟ ᱠᱤᱱ ᱥᱟᱵ ᱠᱟᱫᱟ ᱱᱚᱛᱮ᱾ ᱱᱚᱜᱼᱚ ᱱᱚᱝᱠᱟ ᱞᱮ ᱡᱩᱛ ᱫᱟ᱾ ᱟᱨ ᱦᱟᱹᱱᱤ ᱦᱟᱸᱰᱮ ᱢᱤᱫᱴᱮᱡ ᱢᱤᱥᱛᱨᱤ ᱫᱚ ᱪᱚᱴ ᱨᱮ ᱮᱠᱫᱚᱢ ᱯᱟᱛᱟ ᱨᱮ ᱪᱮᱫ ᱞᱮᱠᱟ ᱠᱚ ᱫᱮᱡ ᱠᱚᱜᱼᱟ ᱪᱚᱴ ᱨᱮ, ᱚᱱᱮ ᱚᱱᱠᱟᱭ ᱫᱮᱡ ᱠᱟᱱ ᱛᱟᱞᱮᱭᱟ ᱥᱟᱢᱞᱟᱞ᱾ ᱩᱱᱤ ᱫᱚ ᱮᱠᱫᱚᱢ ᱦᱮᱰ ᱢᱤᱥᱛᱨᱤ ᱠᱟᱱ ᱛᱟᱞᱮᱭᱟ, ᱮᱠᱫᱚᱢ ᱦᱮᱰ ᱢᱤᱥᱛᱨᱤ ᱱᱚᱣᱟ ᱟᱹᱛᱩ ᱨᱮᱱ᱾ ᱩᱱᱤ ᱧᱮᱞᱮ ᱯᱮ᱾ ᱟᱫᱚ ᱱᱚᱜᱼᱚ ᱱᱚᱝᱠᱟ ᱢᱟ ᱧᱮᱞ ᱛᱟᱵᱚᱱ ᱯᱮ᱾ ᱟᱯᱮ ᱠᱚᱦᱚᱸ ᱟᱫᱚ ᱫᱟᱭᱟ ᱠᱟᱛᱮ ᱱᱚᱣᱟ ᱤᱭᱩᱴᱤᱭᱩᱵᱽ ᱪᱮᱱᱮᱞ ᱧᱮᱞ ᱯᱮ, ᱢᱟᱹᱱᱩ ᱨᱟᱱ ᱜᱩᱨᱩ ᱜᱚᱰᱰᱟ ᱤᱭᱩᱴᱤᱭᱩᱵᱽ ᱪᱮᱱᱮᱞ ᱯᱟᱦᱴᱟ ᱥᱮᱫ ᱠᱷᱚᱱᱤᱧ ᱨᱚᱲᱫᱟ᱾ ᱡᱟᱦᱟᱸ ᱠᱚᱨᱮ ᱡᱩᱫᱤ ᱟᱯᱮᱭᱟᱜ ᱦᱚᱸ ᱛᱟᱨ ᱵᱟᱹᱲᱤᱡᱚᱜ ᱠᱷᱟᱡ ᱫᱚ ᱥᱚᱢᱯᱚᱨᱠ ᱯᱮ, ᱱᱚᱰᱮᱱ ᱠᱚ ᱠᱚᱲᱟ ᱟᱹᱰᱤ ᱡᱚᱵᱚᱨᱡᱚᱥᱛ ᱛᱟᱨ ᱠᱚ ᱡᱩᱛᱟ, ᱞᱟᱭᱤᱱ ᱠᱚ ᱡᱩᱛ ᱠᱟᱛᱟ ᱯᱮᱭᱟ᱾ ᱟᱨ ᱦᱮᱸ, ᱟᱫᱚ ᱟᱯᱮᱭᱟᱜ ᱡᱩᱫᱤ ᱡᱟᱦᱟᱸ ᱟᱹᱛᱩ ᱠᱚᱨᱮ ᱞᱟᱭᱤᱱ ᱠᱚ ᱵᱟᱹᱲᱤᱡᱚᱜ ᱛᱟᱯᱮ ᱠᱷᱟᱡ ᱫᱚ ᱚᱱᱟᱛᱮᱧ ᱵᱟᱰᱟᱭ ᱦᱚᱪᱚᱭᱮᱫ ᱯᱮᱭᱟ ᱵᱚᱞᱮ ᱱᱚᱰᱮ ᱫᱚ ᱚᱠᱟ ᱫᱚ ᱥᱟᱢᱞᱟᱞ ᱢᱤᱥᱛᱨᱤ ᱠᱟᱱᱟᱭ, ᱥᱟᱢᱞᱟᱞ ᱠᱤᱥᱠᱩ, ᱩᱱᱤ ᱟᱹᱰᱤ ᱡᱚᱵᱚᱨᱡᱚᱥᱛ ᱢᱤᱥᱛᱨᱤ ᱠᱟᱱᱟᱭ᱾ 11,000 ᱨᱮᱦᱚᱸ ᱛᱟᱨᱮ ᱡᱩᱛ ᱫᱟ᱾ ᱥᱮ ᱱᱚᱛᱮᱱᱟᱜ ᱢᱟ ᱥᱟᱭᱤᱰ 11,000 ᱠᱷᱚᱱ ᱯᱷᱮᱰᱟᱜ ᱢᱟ ᱡᱚᱛᱚ ᱡᱩᱛ ᱫᱟ ᱦᱟᱹᱱᱤ᱾ ᱥᱟᱢᱱᱮ ᱨᱮ ᱧᱮᱞᱮ ᱯᱮ ᱪᱚᱴ ᱨᱮ ᱫᱮᱡ ᱠᱟᱱᱟ᱾ ᱟᱨ ᱞᱟᱛᱟᱨ ᱨᱮ ᱱᱚᱜᱼᱚ ᱱᱚᱝᱠᱟ᱾ ᱟᱫᱚ ᱡᱟᱦᱟᱸ ᱠᱚ ᱟᱹᱛᱩ ᱠᱚᱨᱮ ᱡᱩᱫᱤ ᱱᱚᱜᱼᱚ ᱱᱚᱝᱠᱟ ᱜᱮ ᱵᱤᱡᱽᱞᱤ ᱠᱚ ᱦᱚᱭ ᱫᱟᱜ ᱠᱚᱛᱮ ᱵᱟᱹᱲᱤᱡᱚᱜ ᱠᱷᱟᱡ ᱫᱚ ᱱᱚᱰᱮ ᱥᱚᱢᱯᱚᱨᱠ ᱛᱟᱵᱚᱱ ᱯᱮ, ᱱᱚᱰᱮ ᱟᱹᱰᱤ ᱰᱷᱮᱨ ᱢᱤᱥᱛᱨᱤ ᱢᱮᱱᱟᱜ ᱠᱚᱣᱟ᱾ ᱠᱚᱢ ᱯᱚᱭᱥᱟ ᱛᱮ ᱡᱩᱡᱩᱛ ᱵᱟᱞᱟ ᱠᱟᱱᱟᱞᱮ ᱟᱞᱮ ᱫᱚ ᱦᱚᱲ ᱦᱚᱯᱚᱱ ᱱᱚᱰᱮᱱ ᱠᱚ ᱠᱚᱲᱟ ᱠᱚᱫᱚ᱾ ᱡᱟᱨᱟ ᱢᱟᱨᱟ ᱛᱷᱚᱲᱟ ᱧᱚᱜ ᱯᱚᱭᱥᱟ ᱮᱢ ᱠᱟᱛᱮ ᱦᱚᱸ ᱡᱩᱛ ᱦᱚᱪᱚ ᱠᱚ ᱨᱮᱦᱚᱸ ᱟᱹᱰᱤ ᱢᱚᱡᱽ ᱟᱜᱟᱨ ᱱᱤᱭᱟᱹ ᱛᱚ ᱢᱤᱫ ᱫᱷᱟᱣ ᱵᱚᱱ ᱚᱨ ᱞᱮᱠᱷᱟᱡ ᱵᱟᱝ ᱛᱮ ᱩᱨᱤᱡᱚᱜᱼᱟ, ᱵᱟᱝ ᱱᱚᱛᱮ ᱚᱱᱟ ᱵᱮᱱᱰ ᱯᱟᱲᱟᱣ ᱛᱟᱭᱚᱢ᱾ ᱟᱨ ᱦᱟᱱᱮ ᱴᱨᱟᱱᱥᱯᱷᱚᱨᱢᱟᱨ ᱦᱚᱸ ᱧᱮᱞ ᱯᱮ, ᱵᱟᱠᱷᱟᱡ ᱯᱮ ᱢᱮᱱᱟ ᱟᱹᱣᱲᱤᱭᱟᱜ ᱯᱷᱳᱴᱳᱭᱮᱫᱟ᱾ ᱦᱟᱱᱮ ᱱᱚᱜᱼᱚᱭ ᱛᱚᱯᱟᱜ ᱠᱟᱱᱟ ᱛᱟᱨ, ᱮᱠᱫᱚᱢ ᱛᱟᱨ ᱠᱚᱦᱚᱸ ᱠᱚ ᱡᱩᱛ ᱫᱟ, ᱡᱚᱲᱟᱣ ᱫᱟᱠᱚ᱾ ᱱᱩᱠᱩ ᱧᱮᱞ ᱠᱚᱯᱮ ᱠᱚᱲᱟ ᱠᱚ᱾ ᱱᱚᱛᱮ ᱫᱚ ᱟᱞᱚᱢ ᱟᱹᱜᱩᱭᱟ, ᱚᱸᱰᱮ ᱜᱮ ᱵᱮᱱᱰ ᱢᱮ᱾ ᱮᱠᱫᱚᱢ ᱱᱚᱜᱼᱚᱭ ᱴᱨᱟᱱᱥᱯᱷᱚᱨᱢᱟᱨ ᱴᱷᱮᱡ ᱜᱮ ᱛᱟᱨ ᱛᱚᱯᱟᱜ ᱠᱟᱱᱟ, ᱮᱠᱫᱚᱢ ᱴᱨᱟᱱᱥᱯᱷᱚᱨᱢᱟᱨ ᱨᱮᱭᱟᱜ ᱛᱟᱨ ᱱᱚᱜᱼᱚᱭ᱾ ᱟᱨ ᱠᱩᱫ ᱫᱟᱨᱮ ᱫᱚ ᱱᱚᱜᱼᱚ ᱱᱚᱛᱮ ᱮᱠᱫᱚᱢ ᱱᱚᱜᱼᱚᱭ ᱰᱟᱹᱨ ᱪᱟᱜᱟᱫ ᱧᱩᱨᱦᱟᱹᱣ ᱠᱟᱱᱟ ᱱᱚᱜᱼᱚ ᱱᱚᱝᱠᱟ᱾ ᱦᱮᱸ, ᱢᱟᱜ ᱫᱟ ᱚᱱᱟ ᱰᱟᱹᱨ᱾ ᱚᱱᱟ ᱮᱠᱫᱚᱢ ᱠᱩᱫ ᱫᱟᱨᱮ ᱫᱚ ᱱᱚᱜᱼᱚ ᱱᱚᱣᱟ ᱠᱟᱱᱟ, ᱮᱠᱫᱚᱢ ᱢᱚᱴᱟ ᱢᱟᱪᱷᱟ ᱰᱟᱹᱨ ᱪᱟᱜᱟᱫ ᱮᱱᱟ ᱱᱚᱣᱟᱛᱮ᱾ ᱵᱟᱨᱭᱟ ᱰᱟᱝᱨᱟ ᱠᱤᱱ ᱫᱟᱞ ᱪᱷᱟᱪᱨᱟ ᱩᱛᱟᱹᱨ ᱮᱱᱟ ᱮᱠᱫᱚᱢ ᱚᱱᱟ ᱯᱷᱮᱰ ᱨᱮᱜᱮ᱾ ᱟᱨ ᱱᱩᱠᱩ ᱧᱮᱞ ᱠᱚᱯᱮ᱾ ᱦᱟᱹᱱᱠᱩ ᱦᱟᱱᱛᱮ, ᱱᱩᱭ ᱫᱚ ᱢᱟᱦᱟᱥᱚᱭ ᱱᱟᱥᱤᱵ ᱜᱩᱨᱩᱡᱤ ᱠᱟᱱ ᱛᱟᱵᱚᱱᱟᱭ᱾ ᱟᱨ ᱱᱟᱥᱤᱵ ᱜᱩᱨᱩᱡᱤ ᱫᱚ ᱱᱩᱭ ᱫᱚ ᱯᱷᱩᱴᱵᱚᱞ ᱯᱷᱟᱭᱴᱟᱨ ᱨᱮᱭᱟᱜ ᱢᱤᱫᱴᱮᱱ ᱪᱮᱱᱮᱞ ᱦᱚᱸ ᱪᱟᱞᱟᱜ ᱠᱟᱱ ᱛᱟᱭᱟ, ᱡᱚᱵᱚᱨᱡᱚᱥᱛ ᱯᱷᱟᱭᱴᱟᱨ ᱱᱩᱭ ᱦᱚᱸ ᱟᱹᱰᱤ ᱡᱷᱩᱠᱟᱹᱬ ᱠᱟᱱ ᱛᱟᱵᱚᱱᱟ, ᱟᱵᱚ ᱚᱱᱩᱵᱷᱚᱵᱤ ᱠᱟᱱᱟᱭ ᱱᱩᱭ ᱦᱚᱸ᱾ ᱟᱫᱚ ᱱᱩᱭᱟᱜ ᱪᱮᱱᱮᱞ ᱦᱚᱸ ᱧᱮᱞ ᱛᱟᱵᱚᱱ ᱯᱮ, ᱥᱟᱱᱛᱷᱟᱞ ᱯᱷᱩᱴᱵᱚᱞ ᱯᱷᱟᱭᱴᱟᱨ᱾ ᱟᱨ ᱱᱚᱣᱟ ᱨᱮ ᱥᱯᱳᱨᱴᱥ, ᱜᱮᱢ, ᱯᱷᱩᱴᱵᱚᱞ ᱨᱮᱭᱟᱜ ᱡᱚᱛᱚ ᱞᱮᱠᱟᱱᱟᱜ ᱯᱨᱳᱜᱨᱟᱢ ᱮ ᱟᱲᱟᱜ ᱮᱫᱟ᱾ ᱟᱫᱚ ᱱᱚᱝᱠᱟ ᱧᱮᱞ ᱠᱚ ᱛᱟᱵᱚᱱ ᱯᱮ ᱢᱤᱥᱛᱨᱤ ᱱᱩᱠᱩ᱾ ᱱᱩᱠᱩ ᱧᱮᱞ ᱠᱚᱯᱮ ᱢᱤᱥᱛᱨᱤ ᱠᱚ᱾ ᱱᱩᱭ ᱫᱚ ᱫᱮᱵᱽ ᱱᱚᱱᱫᱚᱱ ᱠᱟᱱᱟᱭ, ᱱᱩᱭ ᱦᱚᱸ ᱢᱤᱥᱛᱨᱤ ᱜᱚᱲᱚ ᱵᱟᱲᱟᱣᱟᱞᱮ ᱠᱟᱱᱟ᱾ ᱦᱮᱱᱟᱜ ᱠᱚᱣᱟ ᱵᱟᱞᱟᱡᱤ, ᱱᱩᱭ ᱫᱚᱠᱚ ᱢᱮᱛᱟᱣᱟᱭᱟ᱾ ᱱᱩᱭ ᱵᱟᱞᱟᱡᱤ ᱦᱚᱸ ᱢᱤᱥᱛᱨᱤ ᱫᱚ ᱠᱚᱢ ᱧᱚᱜ ᱜᱮ ᱢᱤᱥᱛᱨᱤᱜᱼᱟ ᱵᱚᱞᱮ, ᱫᱮᱡ ᱫᱚ ᱢᱤᱥᱛᱨᱤ ᱫᱚ ᱢᱤᱥᱛᱨᱤ ᱠᱟᱱ ᱜᱮᱭᱟ᱾ ᱱᱩᱠᱩ ᱧᱮᱞ ᱠᱚᱯᱮ᱾ ᱟᱨ ᱱᱩᱭ ᱫᱚ ᱨᱟᱡᱽᱠᱩᱢᱟᱨ ᱠᱟᱱᱟᱭ, ᱱᱩᱭ ᱦᱚᱸ ᱱᱚᱸᱰᱮᱱᱤᱡ ᱠᱚᱲᱟ ᱠᱟᱱ ᱜᱮᱭᱟᱭ᱾ ᱟᱫᱚ ᱡᱚᱛᱚ ᱦᱚᱲ ᱞᱮ ᱟᱹᱰᱤ ᱟᱸᱴ ᱞᱮ ᱠᱩᱨᱩᱢᱩᱴᱩ ᱠᱟᱫᱟ, ᱞᱟᱭᱤᱱ ᱞᱮ ᱡᱩᱛ ᱮᱫᱟ᱾ ᱚᱱᱠᱟ ᱞᱟᱭᱤᱱ᱾ ᱟᱨ ᱦᱟᱹᱱᱤ ᱞᱟᱭᱤᱱ ᱦᱟᱱᱛᱮ ᱧᱚᱜ ᱨᱮ ᱛᱚᱞᱟ ᱞᱟᱦᱟ ᱧᱚᱜ ᱨᱮ᱾ ᱵᱟᱝ ᱡᱩᱛᱩᱜ ᱠᱟᱱᱟ, ᱠᱟᱡᱟᱠ ᱮ ᱫᱟᱜ ᱮᱫᱟ, ᱟᱫᱚ ᱚᱱᱟᱛᱮ ᱠᱟᱡᱟᱠ ᱞᱮ ᱡᱷᱟᱜᱽᱲᱟᱜ ᱠᱟᱱᱟ, ᱡᱷᱟᱜᱽᱲᱟ ᱦᱚᱸ᱾ ᱦᱟᱹᱱᱤ ᱢᱮᱱᱫᱟ ᱨᱳᱜᱟ ᱵᱩᱭᱟᱹ, ᱱᱟᱹᱭ ᱢᱮᱱᱫᱟ ᱦᱟᱱᱠᱟ ᱱᱟᱝᱠᱟ, ᱩᱥᱟᱹᱨᱟ ᱵᱚᱞᱮ ᱵᱟᱝ ᱡᱩᱛᱩᱜ ᱠᱟᱱᱛᱮ᱾ ᱩᱱᱠᱩ ᱧᱮᱞ ᱠᱟᱛᱮ ᱚᱱᱠᱟ᱾ ᱱᱤᱛᱚᱜ ᱫᱚ ᱟᱹᱰᱤ ᱡᱷᱟᱵᱟᱨ ᱡᱷᱟᱵᱟᱨ ᱮ ᱫᱟᱜ ᱮᱫᱟ, ᱫᱟᱜ ᱮᱦᱚᱵ ᱠᱮᱫᱟ, ᱮᱱᱦᱚᱸ ᱞᱮ ᱮᱦᱚᱵ ᱚᱱᱠᱟ ᱜᱮᱭᱟ ᱡᱩᱡᱩᱛ ᱫᱚ᱾ ᱱᱚᱜᱼᱚᱭ ᱮᱠᱫᱚᱢ ᱩᱥᱟᱹᱨᱟ ᱡᱩᱛ ᱞᱮ ᱮᱦᱚᱵ ᱠᱟᱫᱟ, ᱱᱩᱠᱩ ᱧᱮᱞ ᱠᱚᱯᱮ᱾ ᱦᱟᱹᱱᱤ ᱦᱟᱱᱛᱮ ᱨᱮ᱾ ᱱᱤᱛᱚᱝ ᱫᱚ ᱯᱨᱚᱢᱳᱫ ᱦᱟᱸᱰᱮ ᱫᱚᱭ ᱡᱚᱲᱟᱣ ᱫᱟᱭ, ᱴᱮᱯ ᱫᱟᱭ ᱚᱱᱟ ᱤᱭᱟᱹ ᱡᱚᱲᱟᱣ ᱴᱷᱮᱡ᱾ ᱟᱨ ᱟᱥᱚᱞ ᱢᱤᱥᱛᱨᱤ ᱫᱚ ᱦᱟᱹᱱᱤ ᱨᱚᱧᱡᱚᱱ ᱨᱟᱡᱽ ᱠᱤᱥᱠᱩ᱾ ᱟᱨ ᱱᱩᱭ ᱫᱚ ᱢᱮᱠᱥᱣᱮᱞ ᱠᱤᱥᱠᱩ᱾ ᱟᱨ ᱱᱩᱭ ᱫᱚ, ᱡᱚᱛᱚ ᱠᱤᱥᱠᱩ ᱜᱮ ᱱᱚᱣᱟ ᱴᱚᱞᱟ ᱨᱮᱫᱚ ᱢᱮᱱᱟᱜ ᱞᱮᱭᱟ, ᱱᱚᱜᱼᱚ ᱱᱚᱝᱠᱟ᱾ ᱟᱫᱚ ᱴᱷᱤᱠ ᱜᱮᱭᱟ ᱛᱚᱵᱮ᱾